ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱟᱵᱮᱱ ᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱢᱤᱫᱴᱟᱝ ᱨᱩᱛᱤ ᱠᱟᱹᱦᱱᱤ᱾ ᱠᱟᱹᱦᱱᱤ ᱨᱮᱱᱟᱜ ᱧᱩᱛᱩᱢ ᱰᱟᱺᱜᱩᱣᱟᱹ ᱵᱩᱰᱷᱤᱭᱟᱜ ᱫᱚᱥᱟ᱾ ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮ ᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱫᱟᱹᱧ ᱛᱮᱦᱮᱧᱟᱜ ᱨᱩᱛᱤ ᱠᱟᱹᱦᱱᱤ ᱰᱟᱺᱜᱩᱣᱟᱹ ᱵᱩᱰᱷᱤᱭᱟᱜ ᱫᱚᱥᱟ᱾ ᱟᱞᱮ ᱟᱛᱳ ᱨᱮ ᱥᱳᱠᱳᱞᱢᱩᱱᱤ ᱧᱩᱛᱩᱢᱟᱱᱤᱡ ᱢᱤᱫᱴᱟᱝ ᱰᱟᱺᱜᱩᱣᱟᱹ ᱵᱩᱰᱷᱤᱭ ᱛᱟᱦᱮᱸ ᱠᱟᱱᱟ᱾ ᱠᱩᱲᱤ ᱵᱤᱫᱟᱹᱞ ᱨᱮᱫᱚ ᱩᱱᱤ ᱫᱚ ᱚᱠᱚᱭᱟᱜ ᱠᱟᱹᱢᱤ ᱜᱮ ᱵᱟᱭ ᱠᱩᱥᱤᱭᱟᱜ ᱛᱟᱦᱮᱱᱟ᱾ ᱥᱟᱱᱟᱢ ᱦᱚᱲ ᱜᱮᱭ ᱯᱚᱥᱲᱟ ᱠᱚ ᱛᱟᱦᱮᱱᱟ᱾ ᱟᱛᱳ ᱨᱮᱱ ᱦᱤᱞᱤᱛ ᱠᱚᱠᱚ ᱢᱮᱛᱟᱭᱟ, "ᱮᱱᱟ ᱥᱩᱠᱩᱞᱢᱩᱱᱤ, ᱴᱟᱠᱟ ᱯᱩᱭᱥᱟᱹ ᱠᱚᱫᱚ ᱡᱚᱢᱟ ᱫᱚᱦᱚ ᱡᱚᱝ ᱢᱮ᱾ ᱦᱟᱯᱮᱱ ᱫᱤᱱ ᱮᱱᱠᱷᱟᱱ ᱵᱚᱠᱚ ᱵᱚᱭᱦᱟ ᱠᱚ ᱧᱮᱞ ᱢᱮᱭᱟ᱾ ᱵᱟᱢ ᱫᱚᱦᱚ ᱞᱮᱠᱷᱟᱱ ᱚᱠᱚᱭ ᱫᱚ ᱪᱮᱫ ᱛᱮ ᱧᱮᱞ ᱢᱮᱭᱟ?" ᱩᱱᱨᱮ ᱢᱮᱱᱟᱭ, "ᱚᱱᱠᱟ ᱢᱟ ᱡᱷᱚᱛᱚᱢ ᱦᱚᱲ ᱜᱮ ᱧᱮᱞ ᱢᱮᱭᱟ᱾ ᱦᱟᱯᱮᱱ ᱫᱚ ᱪᱟᱸᱫᱚ ᱵᱚᱸᱜᱟ ᱟᱞᱮ ᱦᱚᱸᱭ ᱵᱮᱸᱜᱮᱫ ᱟᱞᱮ ᱜᱮᱭᱟ᱾ ᱢᱤᱫ ᱫᱤᱱ ᱦᱤᱞᱳᱜ ᱫᱚᱞᱮ ᱠᱤᱥᱟᱹᱲᱚᱜ ᱜᱮᱭᱟ ᱦᱟᱸᱜ᱾ ᱩᱱᱫᱚ ᱵᱚᱭᱦᱟ ᱵᱟᱝᱠᱷᱟᱱ ᱦᱚᱢᱚᱱᱤᱧ ᱠᱚᱲᱟ ᱛᱟᱹᱠᱤᱱ ᱢᱮᱱᱟᱜ ᱠᱤᱱᱟ, ᱩᱱᱠᱤᱱ ᱫᱚᱠᱤᱱ ᱧᱮᱞᱤᱧ ᱜᱮᱭᱟ᱾" ᱢᱮᱱᱠᱷᱟᱱ ᱵᱩᱰᱷᱤᱭᱮᱱ ᱠᱷᱟᱱᱮ ᱠᱩᱲᱤ ᱩᱢᱮᱨ ᱨᱮᱱᱟᱜ ᱯᱟᱣᱟᱨ ᱠᱚᱫᱚ ᱡᱷᱚᱛᱚ ᱪᱟᱵᱟ ᱩᱛᱟᱹᱨᱮᱱ ᱛᱟᱭᱟ᱾ ᱨᱩᱣᱟᱹ ᱦᱟᱹᱥᱩ ᱨᱮᱦᱚᱸ ᱪᱮᱫ ᱛᱮᱭ ᱨᱟᱱᱟᱢᱟ? ᱚᱱᱠᱟᱜᱮ ᱵᱟᱝ ᱨᱟᱱ ᱢᱩᱨᱜᱟᱹᱱ ᱠᱟᱛᱮ ᱜᱮ ᱢᱩᱪᱟᱹᱫ ᱨᱮᱭ ᱵᱚᱸᱜᱟ ᱛᱟᱞᱟᱭᱮᱱᱟ᱾ ᱚᱱᱟᱛᱮ ᱰᱟᱺᱜᱩᱣᱟᱹ ᱛᱟᱦᱮᱸ ᱨᱮᱜᱮ ᱯᱩᱸᱡᱤ ᱡᱚᱝ ᱢᱮ᱾ ᱜᱚᱨᱚᱵ ᱠᱟᱛᱮ ᱟᱞᱚᱢ ᱞᱟᱹᱭᱟ, "ᱧᱮᱞᱤᱧ ᱜᱮᱭᱟᱭ ᱵᱚᱭᱦᱟ", ᱠᱟᱨᱚᱱ ᱠᱟᱹᱣᱰᱤ ᱢᱩᱨᱟᱹᱭ ᱜᱮ ᱦᱩᱭᱩᱜ ᱠᱟᱱᱟ ᱟᱥᱚᱞ ᱢᱩᱨᱟᱹᱭ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱨᱩᱛᱤ ᱠᱟᱹᱦᱱᱤ ᱰᱟᱺᱜᱩᱣᱟᱹ ᱵᱩᱰᱷᱤᱭᱟᱜ ᱫᱚᱥᱟ᱾ ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚ ᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾